बंद रहेगा। बंद रहेगा, बंद रहेगा। ᱥᱟᱨᱱᱟ ᱫᱷᱚᱨᱚᱢ ᱠᱚᱞᱚᱢ ᱠᱳᱰ देना होगा। देना होगा, देना होगा। ᱢᱟᱨᱟᱝ ᱵᱩᱨᱩ को वापस करना होगा। करना होगा, करना होगा। आज भारत बंद रहेगा। बंद रहेगा, बंद रहेगा। ᱥᱟᱨᱱᱟ ᱫᱷᱚᱨᱚᱢ ᱠᱚᱞᱚᱢ ᱠᱳᱰ देना होगा। देना होगा, देना होगा। ᱢᱟᱨᱟᱝ ᱵᱩᱨᱩ को वापस करना होगा। करना होगा, करना होगा। आज भारत बंद रहेगा। बंद रहेगा, बंद रहेगा। ᱥᱟᱨᱱᱟ ᱫᱷᱚᱨᱚᱢ ᱠᱚᱞᱚᱢ ᱠᱳᱰ देना होगा। देना होगा, देना होगा। ᱢᱟᱨᱟᱝ ᱵᱩᱨᱩ को वापस करना होगा। करना होगा, करना होगा। झारखंड में संताली भाषा को प्रथम राजभाषा का दर्जा देना होगा। देना होगा, देना होगा। झारखंड में संताली भाषा को प्रथम राजभाषा का दर्जा देना होगा। देना होगा, देना होगा। ᱥᱟᱞᱠᱷᱟᱱ ᱢᱩᱨᱢᱩ ᱡᱤᱱᱫᱟᱵᱟᱫ। ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱭᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ आज भारत बंद रहेगा। बंद रहेगा, बंद रहेगा। आज भारत बंद रहेगा। बंद रहेगा, बंद रहेगा। झारखंड में संताली भाषा को प्रथम राजभाषा का दर्जा देना होगा। देना होगा, देना होगा। झारखंड में संताली भाषा को प्रथम राजभाषा का दर्जा देना होगा। देना होगा, देना होगा। आज भारत बंद रहेगा। बंद रहेगा, बंद रहेगा। आज भारत बंद रहेगा। बंद रहेगा, बंद रहेगा। झारखंड में संताली भाषा ᱤᱧᱟᱹᱜ ᱡᱟᱢ ᱨᱮᱱᱟᱜ ᱩᱫᱽᱫᱮᱥ ᱫᱚ ᱦᱩᱭᱩᱜ ᱠᱟᱱ ᱛᱟᱞᱮᱭᱟ, ᱢᱟᱱᱮ ᱱᱚᱰᱮ ᱟᱞᱮ ᱟᱞᱴᱤᱢᱮᱴᱟᱢ ᱞᱮ ᱮᱢᱟᱣᱟᱫᱮ ᱛᱟᱦᱮᱱᱟ ᱵᱷᱟᱨᱚᱛ ᱥᱚᱨᱠᱟᱨ᱾ ᱵᱷᱟᱨᱚᱛ ᱥᱚᱨᱠᱟᱨ ᱫᱚ ᱱᱚᱣᱟ ᱠᱷᱟᱹᱛᱤᱨ ᱟᱞᱴᱤᱢᱮᱴᱟᱢ ᱞᱮ ᱮᱢᱟᱣᱟᱫᱮ ᱛᱟᱦᱮᱱᱟ, ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ ᱛᱮ ᱱᱚᱰᱮ ᱟᱹᱵᱤᱱᱟᱜ ᱵᱤᱪᱟᱹᱨ ᱢᱮ ᱥᱚᱨᱠᱟᱨ᱾ ᱡᱩᱫᱤ ᱵᱟᱢ ᱵᱤᱪᱟᱹᱨᱮᱫ ᱠᱟᱱᱟ 15 ᱡᱩᱱ ᱦᱟᱹᱵᱤᱡ ᱛᱮ, ᱯᱩᱨᱟᱹ ᱵᱷᱟᱨᱚᱛ ᱨᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱨᱟᱥᱴᱨᱤᱭᱚ ᱚᱫᱷᱭᱚᱠᱥ ᱥᱟᱞᱠᱷᱟᱱ ᱢᱩᱨᱢᱩᱣᱟᱜ ᱱᱮᱛᱨᱩᱛ ᱞᱮᱠᱟᱛᱮ ᱩᱱᱤᱭᱟᱜ ᱜᱷᱳᱥᱱᱟ ᱦᱚᱛᱮᱡ ᱛᱮ ᱛᱮᱦᱮᱧ 15 ᱡᱩᱱ ᱦᱤᱞᱳᱜ ᱯᱩᱨᱟᱹ ᱵᱷᱟᱨᱚᱛ ᱨᱮ ᱨᱮᱞ ᱨᱳᱰ ᱪᱟᱠᱟ ᱞᱮ ᱡᱟᱢᱟ ᱟᱨ ᱯᱩᱨᱟᱹ ᱵᱷᱟᱨᱚᱛ ᱨᱮ ᱟᱞᱮ ᱛᱮᱦᱮᱧ ᱥᱟᱱᱟᱢ ᱨᱳᱰ ᱠᱚᱞᱮ ᱡᱟᱢ ᱪᱟᱵᱟᱭᱟ᱾ ᱡᱟᱢ ᱨᱮᱱᱟᱜ ᱩᱫᱽᱫᱮᱥ ᱠᱟᱱ ᱛᱟᱞᱮᱭᱟ ᱛᱮᱦᱮᱧ 15 ᱡᱩᱱ᱾ ᱱᱚᱣᱟ ᱠᱟᱨᱚᱱ ᱛᱮ ᱟᱞᱮ ᱢᱟ ᱟᱞᱴᱤᱢᱮᱴᱟᱢ ᱞᱮ ᱮᱢᱟᱣᱟᱫᱮ ᱛᱟᱦᱮᱱᱟ᱾ ᱛᱚ ᱱᱩᱱᱟᱹᱜ ᱜᱩᱝᱜᱟ ᱵᱮᱦᱨᱟ ᱥᱚᱨᱠᱟᱨ ᱫᱚ ᱪᱮᱫᱟᱜ ᱟᱹᱫᱤᱵᱟᱹᱥᱤ ᱥᱚᱸᱜᱮ ᱫᱚ ᱱᱩᱱᱟᱹᱜ ᱢᱟᱱᱮ ᱵᱮᱵᱩᱱᱤᱭᱟᱹᱫᱤ ᱪᱟᱜ ᱠᱟᱹᱢᱤᱭᱮᱫ ᱠᱟᱱᱟ? ᱟᱹᱫᱤᱵᱟᱹᱥᱤ ᱥᱚᱸᱜᱮ ᱫᱚ ᱱᱩᱱᱟᱹᱜ ᱜᱟᱞᱟᱛ ᱫᱚ ᱪᱟᱜ ᱵᱮᱵᱚᱦᱟᱨᱮᱫ ᱠᱟᱱᱟ? ᱡᱚᱵᱠᱤ 2011 ᱨᱮᱱᱟᱜ ᱡᱚᱱᱜᱚᱱᱱᱟ ᱨᱮ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ ᱛᱮ ᱞᱟᱜᱽᱵᱷᱟᱜᱽ 50 ᱞᱟᱠᱷ ᱦᱚᱲ ᱮᱱᱤ ᱟᱫᱟᱨ ᱠᱚᱞᱚᱢ ᱨᱮᱠᱚ ᱚᱞ ᱞᱮᱱᱟ, ᱡᱚᱵᱠᱤ ᱡᱮᱱ ᱥᱚᱢᱟᱡᱽ ᱨᱮᱱ ᱦᱚᱲ ᱱᱚᱰᱮ 2011 ᱨᱮᱱᱟᱜ ᱡᱚᱱᱜᱚᱱᱱᱟ ᱨᱮ ᱡᱟᱦᱟᱸ ᱠᱚ ᱚᱞ ᱟᱠᱟᱱᱟ ᱱᱚᱰᱮ 44 ᱞᱟᱠᱷ ᱢᱟᱛᱨᱚ ᱢᱮᱱᱟᱜ ᱠᱚᱣᱟ, ᱞᱮᱠᱤᱱ ᱡᱟᱦᱟᱸ 44 ᱞᱟᱠᱷ ᱢᱮᱱᱟᱜ ᱠᱚᱣᱟ, ᱱᱩᱠᱩ ᱫᱚ ᱟᱠᱚᱣᱟᱜ ᱫᱷᱚᱨᱚᱢ ᱨᱮᱱᱟᱜ ᱠᱳᱰ ᱠᱚ ᱧᱟᱢ ᱠᱮᱫᱟ ᱡᱮᱱ ᱥᱚᱢᱟᱡᱽ ᱨᱮᱱ, ᱞᱮᱠᱤᱱ ᱡᱮᱱ ᱥᱚᱢᱟᱡᱽ ᱠᱷᱚᱱ ᱦᱚᱸᱛᱚ ᱟᱹᱫᱤᱵᱟᱹᱥᱤ ᱥᱚᱢᱟᱡᱽ ᱡᱟᱦᱟᱸ ᱢᱮᱱᱟᱜ ᱞᱮᱭᱟ, ᱱᱚᱣᱟ ᱫᱚ ᱠᱚᱢ ᱥᱮ ᱠᱚᱢ 2011 ᱨᱮᱱᱟᱜ ᱟᱹᱱᱤ ᱟᱫᱟᱨ ᱠᱚᱞᱚᱢ ᱨᱮ 50 ᱞᱟᱠᱷ ᱠᱷᱚᱱ ᱡᱟᱫᱟ ᱦᱚᱲ ᱛᱤᱦᱤᱧ ᱱᱚᱰᱮ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ ᱛᱮ ᱟᱹᱱᱤ ᱟᱫᱟᱨ ᱠᱚᱞᱚᱢ ᱨᱮᱠᱚ ᱚᱞ ᱞᱮᱫᱟ᱾ ᱛᱚ ᱚᱱᱟ ᱤᱭᱟᱹᱛᱮ ᱟᱞᱮ ᱵᱷᱟᱨᱚᱛ ᱥᱚᱨᱠᱟᱨ ᱟᱞᱴᱤᱢᱮᱴᱟᱢ ᱞᱮ ᱮᱢᱟᱣᱟᱫᱮ ᱛᱟᱦᱮᱱᱟ ᱡᱮ ᱢᱟ ᱟᱞᱮ ᱠᱚᱢ ᱥᱮ ᱠᱚᱢ 15 ᱡᱩᱱ ᱦᱟᱹᱵᱤᱡ ᱛᱮ ᱟᱞᱮ ᱱᱚᱣᱟ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱞᱟᱹᱜᱤᱫ ᱛᱮ ᱵᱤᱪᱟᱹᱨ ᱢᱮ, ᱠᱟᱫᱚᱢ ᱨᱟᱠᱟᱵ ᱢᱮ, ᱟᱨ ᱵᱷᱟᱨᱚᱛ ᱨᱮᱱᱟᱜ ᱥᱚᱝᱥᱚᱫ ᱵᱷᱚᱵᱚᱱ ᱨᱮ ᱥᱟᱱᱟᱢ ᱮᱢᱯᱤ ᱮᱢᱮᱞᱮ ᱛᱤᱱᱟᱹᱜ ᱢᱮᱱᱟᱜ ᱯᱮᱭᱟ, ᱟᱯᱮ ᱱᱚᱣᱟ ᱠᱟᱛᱷᱟ ᱨᱟᱠᱟᱵ ᱯᱮ᱾ ᱞᱮᱠᱤᱱ ᱱᱤᱛ ᱫᱷᱟᱹᱵᱤᱡ ᱛᱮ, ᱛᱤᱦᱤᱧ 15 ᱡᱩᱱ ᱠᱟᱱᱟ, ᱛᱤᱦᱤᱧ ᱦᱟᱹᱵᱤᱡ ᱛᱮ ᱠᱳᱭ ᱵᱷᱤ ᱥᱚᱨᱠᱟᱨ ᱵᱟᱝ ᱫᱚ ᱯᱟᱨᱞᱤᱭᱟᱢᱮᱱᱴ ᱨᱮ, ᱥᱚᱝᱥᱚᱫ ᱵᱷᱚᱵᱚᱱ ᱨᱮ, ᱵᱟᱝ ᱫᱚ ᱠᱟᱹᱦᱤ ᱵᱷᱤ ᱵᱤᱫᱷᱟᱱ ᱥᱚᱵᱷᱟ ᱨᱮ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱞᱟᱹᱜᱤᱫ ᱛᱮ ᱱᱚᱰᱮ ᱠᱟᱫᱚᱢ ᱠᱚ ᱨᱟᱠᱟᱵ ᱞᱮ᱾ ᱛᱚ ᱚᱱᱟ ᱤᱭᱟᱹᱛᱮ ᱟᱞᱮ ᱵᱟᱫᱷᱭᱚ ᱦᱚᱛᱮᱡ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱦᱚᱛᱮᱡ ᱛᱮ ᱛᱤᱦᱤᱧ ᱯᱩᱨᱟᱹ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱨᱮᱞ ᱢᱮᱱᱟᱜ, ᱨᱳᱰ ᱢᱮᱱᱟᱜ, ᱪᱟᱠᱟ ᱢᱮᱱᱟᱜ, ᱟᱞᱮ ᱡᱟᱢ ᱞᱮ ᱫᱚᱦᱚ ᱟᱠᱟᱫ᱾ ᱛᱤᱦᱤᱧᱟᱜ ᱢᱩᱠᱷᱭᱚ ᱩᱫᱮᱥ ᱫᱚ ᱱᱚᱣᱟ ᱠᱟᱱ ᱛᱟᱞᱮᱭᱟ᱾ ᱯᱨᱚᱛᱷᱚᱢ, ᱫᱩᱥᱨᱟ ᱱᱚᱢᱵᱚᱨ ᱱᱚᱣᱟ ᱠᱟᱱᱟ ᱡᱮ ᱛᱤᱦᱤᱧ ᱱᱚᱣᱟ ᱡᱷᱟᱲᱠᱷᱚᱸᱰ ᱟᱞᱟᱜᱽ ᱠᱟᱛᱮ ᱡᱚᱵᱠᱤ ᱛᱤᱦᱤᱧ 22-23 ᱵᱚᱪᱷᱚᱨ ᱦᱩᱭᱩᱜ ᱠᱟᱱᱟ, ᱞᱮᱠᱤᱱ ᱥᱟᱱᱟᱢ ᱫᱤᱥᱚᱢ ᱨᱮ ᱟᱯᱱᱟᱨ ᱟᱯᱱᱟᱨᱟᱜ ᱵᱷᱟᱥᱟ ᱛᱮ ᱛᱤᱦᱤᱧ ᱨᱟᱡᱽ ᱵᱷᱟᱥᱟ ᱵᱮᱱᱟᱣ ᱮᱱ ᱛᱟᱠᱚᱣᱟ᱾ ᱵᱟᱝᱜᱟᱞ ᱫᱤᱥᱚᱢ ᱵᱟᱝᱜᱟᱞᱤ ᱵᱷᱟᱥᱟ ᱨᱟᱡᱽ ᱵᱷᱟᱥᱟ ᱵᱮᱱᱟᱣ ᱮᱱᱟ, ᱩᱲᱤᱥᱥᱟ ᱫᱤᱥᱚᱢ ᱩᱲᱤᱭᱟ ᱵᱷᱟᱥᱟ ᱨᱟᱡᱽ ᱵᱷᱟᱥᱟ ᱵᱮᱱᱟᱣ ᱮᱱᱟ, ᱯᱟᱧᱡᱟᱵ ᱫᱤᱥᱚᱢ ᱯᱟᱧᱡᱟᱵᱤ ᱵᱷᱟᱥᱟ ᱨᱟᱡᱽ ᱵᱷᱟᱥᱟ ᱵᱮᱱᱟᱣ ᱮᱱᱟ᱾ ᱞᱮᱠᱤᱱ 2003 ᱨᱮ 22 ᱰᱤᱥᱮᱢᱵᱚᱨ ᱦᱤᱞᱳᱜ ᱥᱟᱱᱛᱟᱞᱤ ᱵᱷᱟᱥᱟ, ᱡᱚᱵᱠᱤ ᱚᱞ ᱪᱤᱠᱤ ᱞᱤᱯᱤ ᱵᱷᱟᱨᱚᱛ ᱨᱮᱱᱟᱝ ᱥᱚᱝᱵᱤᱫᱷᱟᱱ 8 ᱥᱤᱰᱩᱞ ᱨᱮ ᱤᱨᱟᱹᱞᱟᱝ ᱫᱷᱟᱯ ᱨᱮ ᱡᱚᱵᱠᱤ ᱟᱸᱜᱚᱪ ᱮ ᱧᱟᱢ ᱟᱠᱟᱫᱟ, ᱞᱮᱠᱤᱱ ᱱᱤᱛ ᱫᱷᱟᱹᱵᱤᱡ ᱛᱮ ᱠᱚᱢ ᱥᱮ ᱠᱚᱢ 18-20 ᱵᱚᱪᱷᱚᱨ ᱱᱚᱣᱟ ᱵᱷᱟᱥᱟ ᱦᱩᱭᱱᱟ ᱱᱚᱰᱮ ᱥᱤᱠᱨᱩᱛᱤ ᱧᱟᱢ ᱠᱟᱛᱮ, ᱞᱮᱠᱤᱱ ᱡᱷᱟᱲᱠᱷᱚᱸᱰ ᱨᱮᱱ ᱥᱚᱨᱠᱟᱨ ᱟᱞᱮ ᱟᱞᱴᱤᱢᱮᱴᱟᱢ ᱞᱮ ᱮᱢᱟᱣᱟᱫᱮ ᱛᱟᱦᱮᱱᱟ, ᱠᱚᱢ ᱥᱮ ᱠᱚᱢ ᱥᱟᱱᱛᱷᱟᱞᱤ ᱚᱞ ᱪᱤᱠᱤ ᱛᱮ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱵᱮᱱᱟᱣ ᱢᱮ, ᱥᱚᱝᱵᱤᱫᱷᱟᱱ ᱠᱮ ᱚᱱᱩᱪᱷᱮᱫ ᱫᱷᱟᱨᱟ 345 ᱞᱮᱠᱟ ᱛᱚᱦᱚᱛ ᱱᱚᱰᱮ ᱥᱟᱱᱛᱟᱞᱤ ᱵᱷᱟᱥᱟ ᱨᱟᱡᱽ ᱵᱷᱟᱥᱟ ᱵᱮᱱᱟᱣ ᱞᱮᱱᱠᱷᱟᱡ, ᱛᱟᱠᱤ ᱱᱚᱣᱟ ᱵᱷᱟᱥᱟ ᱛᱮ ᱚᱞ ᱯᱟᱲᱦᱟᱣ ᱠᱟᱛᱮ ᱱᱚᱰᱮᱱ ᱠᱚ ᱜᱤᱫᱟᱹᱨ ᱯᱤᱫᱟᱹᱨ ᱱᱚᱠᱨᱤ ᱪᱟᱹᱠᱨᱤ, ᱰᱤᱥᱤ ᱠᱟᱱ, ᱮᱥᱯᱤ ᱠᱟᱱ, ᱟᱭᱮᱮᱥ ᱠᱟᱱ, ᱡᱚᱛᱚ ᱠᱚ ᱵᱮᱱᱟᱜ ᱱᱤᱭᱟᱹ ᱵᱷᱟᱥᱟ ᱛᱮᱜᱮ᱾ ᱞᱮᱠᱤᱱ ᱱᱚᱣᱟ ᱵᱷᱟᱥᱟ ᱨᱮ ᱱᱤᱛ ᱫᱷᱟᱹᱵᱤᱡ ᱛᱮ ᱱᱚᱰᱮ ᱱᱚᱣᱟ ᱡᱷᱟᱲᱠᱷᱚᱸᱰ ᱥᱚᱨᱠᱟᱨ ᱠᱟᱹᱲᱤ ᱠᱚᱫᱚᱢ ᱵᱟᱭ ᱨᱟᱠᱟᱵ ᱞᱮᱫᱟ᱾ ᱟᱨ ᱟᱹᱫᱤᱵᱟᱹᱥᱤ ᱥᱚᱨᱠᱟᱨ ᱛᱟᱦᱮᱱ ᱛᱩᱞᱩᱡ ᱥᱟᱱᱛᱟᱞᱤ ᱵᱷᱟᱥᱟ ᱛᱤᱱ ᱢᱟᱨᱟᱝ ᱚᱵᱚᱦᱮᱞᱱᱟᱭᱮᱫ ᱠᱟᱱᱟᱭ, ᱥᱮ ᱥᱟᱱᱛᱟᱞᱤ ᱵᱷᱟᱥᱟ ᱨᱮᱱ ᱟᱞᱮ ᱫᱚᱞᱮ ᱢᱮᱱ ᱠᱮᱭᱟ ᱡᱮ ᱢᱤᱫ ᱛᱚᱨᱚᱯ ᱨᱮᱱ ᱫᱚ ᱥᱟᱱᱛᱟᱞᱤ ᱵᱷᱟᱥᱟ ᱵᱤᱨᱳᱫᱷᱤ ᱠᱟᱱᱟᱭ ᱡᱷᱟᱲᱠᱷᱚᱸᱰ ᱥᱚᱨᱠᱟᱨ ᱦᱮᱢᱚᱱᱛ ᱥᱚᱨᱮᱱ᱾ ᱟᱫᱚ ᱠᱟᱦᱱᱮ ᱠᱟ ᱢᱚᱛᱞᱚᱵ ᱫᱚ ᱦᱩᱭᱩᱜ ᱠᱟᱱᱟ, ᱛᱤᱦᱤᱧ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ, ᱥᱟᱱᱛᱟᱞᱤ ᱨᱟᱡᱽ ᱵᱷᱟᱥᱟ ᱞᱟᱹᱜᱤᱫ ᱱᱚᱰᱮ ᱟᱵᱚᱨ ᱟᱞᱮ ᱱᱚᱣᱟ ᱟᱫᱷᱟᱨ ᱛᱮ, ᱱᱚᱣᱟ ᱟᱫᱷᱟᱨ ᱵᱤᱱᱫᱩ ᱞᱮᱠᱟᱛᱮ ᱦᱤᱡᱩᱜ ᱠᱟᱱ 30 ᱡᱩᱱ 2023 ᱦᱤᱞᱳᱜ, ᱡᱟᱦᱟᱸ ᱫᱚ ᱠᱟᱞᱠᱟᱛᱟ ᱨᱮ ᱟᱞᱮ ᱟᱹᱫᱤᱵᱟᱹᱥᱤ ᱥᱮᱸᱜᱮᱞ ᱚᱵᱷᱤᱭᱟᱱ ᱦᱚᱛᱮᱡ ᱛᱮ ᱟᱵᱚ ᱨᱟᱥᱴᱨᱤᱭᱚ ᱚᱫᱷᱭᱚᱠᱥ ᱥᱟᱞᱠᱷᱟᱱ ᱢᱩᱨᱢᱩᱣᱟᱜ ᱱᱮᱛᱨᱩᱛ ᱞᱮᱠᱟᱛᱮ ᱡᱟᱦᱟᱸ ᱫᱚ ᱠᱟᱞᱠᱟᱛᱟ ᱨᱮᱱᱟᱝ ᱵᱨᱤᱜᱮᱰ ᱯᱮᱨᱮᱰ ᱜᱨᱟᱣᱩᱱᱰ ᱨᱮ, ᱵᱨᱤᱜᱮᱰ ᱯᱮᱨᱮᱰ ᱢᱚᱭᱫᱟᱱ ᱨᱮ ᱠᱚᱢ ᱥᱮ ᱠᱚᱢ 5 ᱞᱟᱠᱷ ᱠᱷᱚᱱ ᱡᱟᱫᱟ ᱥᱚᱝᱠᱷᱭᱟ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱭᱟ ᱥᱟᱨᱱᱟ ᱫᱷᱚᱨᱚᱢ ᱥᱚᱢᱚᱨᱛᱷᱚᱠ ᱚᱸᱰᱮ ᱞᱮ ᱡᱟᱨᱣᱟᱜ ᱠᱟᱱᱟ᱾ ᱟᱨ ᱵᱤᱥᱣ ᱞᱮᱵᱮᱞ ᱨᱮ ᱚᱸᱰᱮ ᱠᱷᱚᱡ ᱦᱩᱸᱠᱟᱹᱭᱟᱞᱮ, ᱚᱸᱰᱮ ᱠᱷᱚᱡ ᱥᱟᱸᱰ ᱰᱟᱝᱨᱟ ᱞᱮᱠᱟ ᱞᱮ ᱦᱩᱸᱠᱟᱹᱭᱟ, ᱡᱚᱵᱠᱤ 44 ᱞᱟᱠᱷ ᱡᱮᱱ ᱥᱚᱢᱟᱡᱽ ᱨᱮᱱ ᱡᱩᱫᱤ ᱠᱳᱰ ᱠᱚ ᱧᱟᱢ ᱫᱟᱲᱮ ᱠᱟᱫᱟ, ᱛᱚ ᱯᱷᱤᱨ 50 ᱞᱟᱠᱷ ᱦᱚᱲ ᱫᱚ ᱛᱤᱦᱤᱧ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱪᱟᱜ ᱵᱟᱞᱮ ᱧᱟᱢᱟ? ᱚᱱᱟ ᱞᱟᱹᱜᱤᱫ ᱛᱮ ᱛᱤᱦᱤᱧ ᱱᱚᱣᱟ ᱡᱟᱢ ᱠᱮ ᱢᱟᱫᱷᱭᱚᱢ ᱛᱮ ᱱᱚᱣᱟ ᱦᱚᱸᱞᱮ ᱜᱷᱳᱥᱚᱱᱟ ᱛᱟᱨᱟᱭᱮᱫ ᱠᱟᱱᱟ ᱡᱮ ᱯᱩᱨᱟᱹ ᱫᱮᱥ ᱞᱮᱵᱮᱞ ᱨᱮᱱ ᱟᱹᱫᱤᱵᱟᱹᱥᱤ, ᱡᱟᱦᱟᱸ ᱫᱚ 30 ᱡᱩᱱ ᱠᱳᱞᱠᱟᱛᱟ ᱪᱚᱞᱚ, ᱫᱩᱥᱨᱤ ᱱᱚᱰᱮ ᱦᱩᱭᱩᱜ ᱠᱟᱱᱟ ᱟᱥᱟᱢ ᱟᱨ ᱟᱱᱰᱟᱢᱟᱱ ᱱᱤᱠᱳᱵᱚᱨ ᱨᱮᱱ ᱟᱹᱫᱤᱵᱟᱹᱥᱤ ᱱᱤᱛ ᱫᱷᱟᱹᱵᱤᱡ ᱛᱮ ST ᱨᱮᱱᱟᱜ ᱫᱟᱨᱡᱟ ᱪᱟᱜ ᱵᱟᱠᱚ ᱮᱢᱟ ᱠᱚᱣᱟ? ᱟᱨᱮ ᱵᱷᱟᱭ, ᱯᱩᱨᱟᱹ ᱫᱮᱥ ᱨᱮᱱ ᱟᱹᱫᱤᱵᱟᱹᱥᱤ ᱠᱚ ST ᱨᱮᱱᱟᱜ ᱫᱟᱨᱡᱟ ᱠᱚ ᱧᱟᱢ ᱟᱠᱟᱫᱟ, ᱟᱨ ᱟᱥᱟᱢ ᱨᱮᱱ ᱟᱹᱫᱤᱵᱟᱹᱥᱤ ᱥᱚᱸᱜᱮ ᱫᱚ ᱱᱩᱱ ᱢᱟᱨᱟᱝ ᱚᱱᱭᱟᱭ ᱫᱚ ᱪᱮᱫᱟᱜ? ᱡᱚᱵᱠᱤ ᱡᱷᱟᱲᱠᱷᱚᱸᱰ ᱨᱮᱱ ᱟᱹᱫᱤᱵᱟᱹᱥᱤ ST ᱠᱟᱱᱟ ᱠᱚ, ᱵᱟᱝᱜᱟᱞ ᱨᱮᱱ ᱟᱹᱫᱤᱵᱟᱹᱥᱤ ST ᱠᱟᱱᱟ ᱠᱚ, ᱩᱲᱤᱥᱥᱟ ᱨᱮᱱ ᱟᱹᱫᱤᱵᱟᱹᱥᱤ ST ᱠᱟᱱᱟ ᱠᱚ, ᱵᱤᱦᱟᱨ ᱨᱮᱱ ᱟᱹᱫᱤᱵᱟᱹᱥᱤ ST ᱠᱟᱱᱟ ᱠᱚ, ᱯᱷᱤᱨ ᱟᱥᱟᱢ ᱨᱮᱱ ᱟᱨ ᱟᱱᱰᱟᱢᱟᱱ ᱱᱤᱠᱳᱵᱚᱨ ᱨᱮᱱ ᱟᱹᱫᱤᱵᱟᱹᱥᱤ ᱫᱚ, ᱱᱩᱠᱩ ᱫᱚ ᱥᱟᱱᱛᱟᱞ ᱠᱟᱱᱟ ᱠᱚ, ᱟᱹᱫᱤᱵᱟᱹᱥᱤ ᱠᱟᱱᱟ ᱠᱚ, ᱞᱮᱠᱤᱱ ᱱᱤᱛ ᱫᱷᱟᱹᱵᱤᱡ ᱛᱮ ST ᱨᱮᱱᱟᱜ ᱡᱩᱲᱩ ᱟᱨ ᱚᱫᱷᱤᱠᱟᱨ ᱪᱟᱜ ᱵᱟᱭ ᱮᱢᱟ ᱠᱚᱣᱟ ᱥᱚᱨᱠᱟᱨ? ᱚᱱᱟ ᱠᱚ ᱠᱟᱹᱭ ᱵᱤᱱᱫᱩ ᱦᱚᱛᱮᱡ ᱛᱮ ᱛᱤᱦᱤᱧ ᱫᱚ ᱟᱞᱮ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱦᱚᱛᱮᱡ ᱛᱮ ᱯᱩᱨᱟᱹ ᱵᱷᱟᱨᱚᱛ ᱨᱮ ᱨᱮᱞ ᱟᱨ ᱨᱳᱰ ᱛᱤᱦᱤᱧ ᱫᱚ ᱛᱤᱦᱤᱧ ᱟᱞᱮ ᱡᱟᱢ ᱢᱮᱱᱟᱜ ᱛᱟᱞᱮᱭᱟ᱾ ᱟᱨ ᱢᱩᱪᱟᱹᱫ ᱠᱟᱛᱷᱟ ᱫᱚ ᱱᱚᱣᱟ ᱠᱟᱱᱟ, ᱡᱚᱵᱠᱤ ᱯᱟᱨᱟᱥᱱᱟᱛᱷ ᱨᱮᱱᱟᱜ ᱢᱟᱨᱟᱝ ᱵᱩᱨᱩ ᱚᱸᱰᱮ, ᱡᱚᱵᱠᱤ ᱟᱹᱫᱤᱵᱟᱹᱥᱤᱭᱟᱜ ᱯᱚᱨᱚᱢᱯᱚᱨᱟ ᱩᱱᱟᱹᱜ ᱫᱤᱱ ᱠᱷᱚᱡ ᱥᱟᱱᱟᱢ ᱠᱷᱚᱡ ᱞᱟᱹᱴᱩ ᱫᱮᱣ ᱢᱟᱨᱟᱝ ᱵᱩᱨᱩ ᱡᱚᱵᱠᱤ ᱯᱟᱨᱟᱥᱱᱟᱛᱷ ᱨᱮ ᱢᱮᱱᱟᱭᱟ, ᱟᱨ ᱚᱱᱟ ᱢᱟᱨᱟᱝ ᱵᱩᱨᱩ ᱨᱮ ᱟᱹᱫᱤᱵᱟᱹᱥᱤ ᱦᱚᱲ ᱩᱱᱟᱹᱜ ᱫᱤᱱ ᱠᱷᱚᱡ ᱠᱚ ᱵᱚᱸᱜᱟ ᱵᱩᱨᱩᱜ ᱠᱟᱱ ᱛᱟᱦᱮᱱᱟ, ᱞᱮᱠᱤᱱ ᱡᱷᱟᱲᱠᱷᱚᱸᱰ ᱥᱚᱨᱠᱟᱨ ᱦᱮᱢᱚᱱᱛ ᱥᱚᱨᱮᱱ ᱡᱚᱵᱠᱤ ᱚᱸᱰᱮ ᱚᱞ ᱠᱟᱛᱮ ᱡᱮᱱ ᱥᱚᱢᱟᱡᱽ ᱨᱮᱱ ᱦᱚᱲᱮ ᱮᱢᱟᱣᱟᱫ ᱠᱚᱣᱟ ᱡᱮ ᱚᱱᱟ ᱯᱩᱨᱟᱹ ᱯᱟᱨᱟᱥᱱᱟᱛᱷ ᱢᱟᱨᱟᱝ ᱵᱩᱨᱩ ᱫᱚ ᱟᱹᱫᱤᱵᱟᱹᱥᱤᱭᱟᱜ ᱫᱚ ᱵᱟᱝ ᱠᱟᱱᱟ, ᱡᱮᱱ ᱥᱚᱢᱟᱡᱽ ᱦᱚᱲᱟᱜ ᱠᱟᱱᱟ᱾ ᱛᱚ ᱤᱥᱠᱟ ᱢᱚᱛᱞᱚᱵ ᱞᱮ ᱵᱩᱡᱮᱫ ᱠᱟᱱᱟ ᱯᱩᱨᱟᱹ ᱫᱮᱥ ᱨᱮᱱ ᱟᱹᱫᱤᱵᱟᱹᱥᱤ ᱱᱚᱣᱟ ᱵᱟᱲᱟᱭ ᱫᱚᱨᱠᱟᱨ ᱠᱟᱱᱟ ᱡᱮ ᱡᱷᱟᱲᱠᱷᱚᱸᱰ ᱥᱚᱨᱠᱟᱨ ᱦᱮᱢᱚᱱᱛ ᱥᱚᱨᱮᱱ ᱫᱚᱭ ᱵᱟᱝ ᱠᱟᱱᱟ, ᱦᱮᱢᱚᱱᱛ ᱥᱤᱝ ᱠᱟᱱᱟᱭ᱾ ᱦᱮᱢᱚᱱᱛ ᱥᱤᱝ ᱠᱟᱨᱚᱱ ᱛᱮ ᱚᱱᱟ ᱤᱭᱟᱹᱛᱮ ᱛᱤᱦᱤᱧ ᱟᱹᱫᱤᱵᱟᱹᱥᱤᱭᱟᱜ ᱯᱚᱠᱥ ᱨᱮ ᱛᱤᱦᱤᱧ ᱥᱴᱮᱴᱢᱮᱱᱴ ᱵᱟᱭ ᱮᱢᱮᱫ ᱠᱟᱱᱟ, ᱟᱹᱫᱤᱵᱟᱹᱥᱤᱭᱟᱜ ᱯᱚᱠᱥ ᱨᱮ ᱛᱤᱦᱤᱧ ᱯᱷᱟᱭᱥᱟᱞᱟ ᱵᱟᱭ ᱮᱢᱮᱫ ᱠᱟᱱᱟ, ᱟᱨ ᱟᱹᱫᱤᱵᱟᱹᱥᱤ ᱠᱚ ᱞᱟᱹᱜᱤᱫ ᱯᱩᱨᱟᱹ ᱡᱷᱟᱲᱠᱷᱚᱸᱰ ᱫᱤᱥᱚᱢ ᱨᱮ ᱱᱟᱭᱟᱭ ᱵᱟᱝ ᱮᱢ ᱠᱟᱛᱮ ᱯᱩᱨᱟᱹ ᱟᱹᱫᱤᱵᱟᱹᱥᱤ ᱥᱚᱢᱟᱡᱽ ᱞᱟᱹᱜᱤᱫ ᱚᱱᱭᱟᱭ ᱞᱟᱹᱜᱤᱫ ᱮ ᱵᱤᱪᱟᱹᱨᱮᱫ ᱠᱟᱱᱟ᱾ ᱚᱱᱟ ᱠᱟᱨᱚᱱ ᱛᱮ ᱯᱩᱨᱟᱹ ᱡᱷᱟᱲᱠᱷᱚᱸᱰ ᱨᱮᱱ ᱥᱴᱩᱰᱮᱱᱴ ᱡᱟᱦᱟᱸ ᱛᱤᱱᱟᱹᱜ ᱢᱮᱱᱟᱜ ᱠᱚᱣᱟ 60-40 ᱨᱮᱱᱟᱜ ᱠᱷᱤᱞᱟᱯ ᱨᱮ, ᱡᱚᱵᱠᱤ 10 ᱛᱟᱹᱨᱤᱠᱷ 11 ᱛᱟᱹᱨᱤᱠᱷ ᱯᱩᱨᱟᱹ ᱡᱷᱟᱲᱠᱷᱚᱸᱰ ᱵᱚᱱᱫ ᱛᱟᱦᱮᱸ ᱠᱟᱱᱟ, ᱱᱤᱛ ᱫᱷᱟᱹᱵᱤᱡ ᱛᱮ ᱡᱷᱟᱲᱠᱷᱚᱸᱰ ᱥᱚᱨᱠᱟᱨ ᱦᱮᱢᱚᱱᱛ ᱥᱚᱨᱮᱱ ᱡᱚᱵᱠᱤ ᱱᱩᱭ ᱩᱞᱴᱟ ᱠᱷᱚᱯᱲᱤ ᱵᱟᱞᱟ, ᱱᱩᱭ ᱟᱱᱯᱟᱲ ᱠᱟᱱᱟᱭ ᱥᱮ ᱜᱟᱶᱟᱨ ᱠᱟᱱᱟᱭ ᱵᱩᱡᱷᱟᱹᱣ ᱵᱟᱝ ᱧᱟᱢᱚᱜ ᱠᱟᱱᱟ᱾ 60-40 किसको बोलता है, ये भी हेमंत सोरेन को पता नहीं है। ᱚᱱᱟ ᱢᱮᱱᱛᱮ ᱟᱹᱫᱤᱵᱟᱹᱥᱤ ᱥᱮᱸᱜᱮᱞ ᱚᱵᱷᱤᱭᱟᱱ ᱦᱚᱛᱮᱛᱮ ᱯᱩᱨᱟᱹ ᱫᱮᱥ ᱨᱮᱱ ᱦᱚᱲ ᱞᱮ ᱡᱟᱜᱽᱣᱟᱨᱮᱫ ᱠᱚᱣᱟ᱾ ᱱᱚᱝᱠᱟᱱ ᱥᱚᱨᱠᱟᱨ ᱧᱮᱞ ᱴᱷᱤᱠ ᱫᱚᱨᱠᱟᱨ ᱠᱟᱱᱟ᱾ ᱟᱨ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ ᱛᱮ 30 ᱡᱩᱱ ᱠᱳᱞᱠᱟᱛᱟ ᱪᱟᱞᱟᱣ ᱞᱟᱹᱜᱤᱫ ᱛᱮ ᱛᱤᱦᱤᱧ ᱯᱩᱨᱟᱹ ᱫᱮᱥ ᱨᱮᱱ ᱟᱹᱫᱤᱵᱟᱹᱥᱤ ᱥᱮᱸᱜᱮᱞ ᱚᱵᱷᱤᱭᱟᱱ ᱦᱚᱛᱮᱡ ᱛᱮᱞᱮ ᱱᱮᱣᱛᱟ ᱜᱤᱨᱟᱹ ᱞᱮ ᱠᱩᱞᱮᱫ ᱠᱟᱱᱟ᱾ ᱚᱱᱟᱛᱮ ᱛᱤᱦᱤᱧ ᱱᱚᱣᱟ ᱠᱚ ᱥᱟᱱᱟᱢ ᱵᱤᱱᱫᱩ ᱚᱫᱷᱤᱠᱟᱨ ᱧᱟᱢᱚᱜ ᱞᱟᱹᱜᱤᱫ ᱛᱮ ᱛᱤᱦᱤᱧ ᱟᱞᱮ ᱫᱩᱢᱠᱟ ᱡᱮᱞᱟ ᱨᱮᱱᱟᱜ ᱢᱟᱹᱥᱞᱤᱭᱟ ᱯᱨᱚᱠᱷᱚᱸᱰ ᱱᱚᱣᱟ ᱦᱟᱰᱚᱨᱟᱭ ᱪᱚᱠ ᱨᱮ ᱛᱤᱦᱤᱧ ᱟᱞᱮ ᱞᱮ ᱡᱟᱢ ᱟᱠᱟᱫᱟ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ᱾ ᱱᱤᱭᱟᱹ ᱨᱮᱱᱟᱜ ᱡᱟᱢ ᱠᱟᱨᱭᱚᱠᱨᱚᱢ ᱠᱟᱱ ᱛᱟᱞᱮ ᱜᱮᱭᱟ᱾ ᱤᱧᱟᱹᱜ ᱧᱩᱛᱩᱢ ᱵᱟᱹᱨᱭᱟᱹᱲ ᱦᱮᱢᱵᱨᱚᱢ ᱠᱟᱱ ᱛᱤᱧᱟᱹ, ᱟᱹᱫᱤᱵᱟᱹᱥᱤ ᱥᱮᱸᱜᱮᱞ ᱚᱵᱷᱤᱭᱟᱱ ᱥᱟᱱᱛᱷᱟᱞ ᱯᱟᱨᱜᱟᱱᱟ ᱨᱮᱱ ᱯᱟᱨᱜᱟᱱᱟ ᱠᱟᱹᱱᱟᱹᱧ᱾